ᱡᱚᱦᱟᱨ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱡᱩᱫᱤ ᱵᱩᱫᱽᱫᱷᱤ ᱛᱟᱦᱮᱱ ᱛᱟᱵᱚᱱᱟ, ᱡᱩᱫᱤ ᱟᱵᱚ ᱱᱚᱣᱟ ᱵᱚᱦᱚᱜ ᱠᱟᱹᱢᱤ ᱨᱮᱵᱚᱱ ᱞᱟᱜᱟᱣᱟ, ᱛᱟᱦᱚᱞᱮ ᱡᱟᱦᱟᱸ ᱛᱤᱱᱟᱹᱜ ᱠᱚᱴᱷᱤᱱ ᱯᱚᱨᱤᱥᱛᱷᱤᱛᱤ ᱠᱷᱚᱡ ᱜᱮ ᱟᱵᱚ ᱵᱚᱱ ᱩᱰᱩᱠ ᱦᱮᱡ ᱫᱟᱲᱮᱭᱟᱜᱼᱟ᱾ ᱵᱷᱚᱜᱚᱵᱟᱱ ᱟᱵᱚ ᱢᱤᱫᱴᱟᱝ ᱮᱢᱚᱱ ᱠᱷᱚᱢᱚᱛᱟᱭ ᱮᱢ ᱟᱠᱟᱫ ᱵᱚᱱᱟ, ᱡᱟᱦᱟᱸ ᱠᱷᱚᱢᱚᱛᱟ ᱛᱮ ᱟᱵᱚ ᱫᱩᱱᱤᱭᱟᱹ ᱨᱮᱭᱟᱜ ᱡᱷᱚᱛᱚ ᱨᱚᱠᱚᱢ ᱡᱟᱦᱟᱸ ᱛᱤᱱᱟᱹᱜ ᱡᱚᱴᱤᱞ ᱯᱚᱨᱤᱥᱛᱷᱤᱛᱤ ᱦᱩᱭᱩᱜ ᱨᱮᱦᱚᱸ ᱟᱵᱚ ᱵᱚᱱ ᱥᱚᱢᱟᱫᱷᱟᱱ ᱫᱟᱲᱮᱭᱟᱜᱼᱟ᱾ ᱚᱱᱠᱟᱱᱟᱜ ᱜᱮ ᱛᱮᱦᱮᱧ ᱫᱚ ᱢᱤᱫᱴᱟᱝ ᱠᱷᱩᱵ ᱞᱟᱸᱫᱟ ᱠᱟᱹᱦᱱᱤᱧ ᱞᱟᱹᱭ ᱟᱵᱚᱱᱟ᱾ ᱩᱱᱟᱹᱜ ᱫᱤᱱ ᱫᱚ ᱟᱹᱰᱤ ᱮᱴᱟᱜ ᱨᱚᱠᱚᱢ ᱠᱟᱹᱦᱱᱤᱧ ᱞᱟᱹᱭᱟᱫ ᱵᱚᱱ ᱛᱟᱦᱮᱸᱫ, ᱡᱤᱭᱚᱱ ᱨᱤᱞᱮᱴᱮᱰ ᱠᱟᱹᱦᱱᱤ᱾ ᱛᱮᱦᱮᱧ ᱫᱚ ᱢᱤᱫᱴᱟᱝ ᱞᱟᱸᱫᱟ ᱨᱮᱭᱟᱜ ᱠᱟᱹᱦᱱᱤᱧ ᱞᱟᱹᱭ ᱟᱵᱚᱱᱟ᱾ ᱟᱵᱚ ᱥᱟᱱᱟᱢ ᱦᱚᱲ ᱜᱮᱠᱚ ᱵᱟᱲᱟᱭᱟ, ᱡᱩᱫᱤ ᱥᱟᱨᱟᱫᱤᱱ ᱨᱮ ᱟᱵᱚ ᱢᱚᱴᱟᱢᱩᱴᱤ 1 ᱜᱷᱚᱱᱴᱟ ᱜᱟᱱ ᱦᱚᱸ ᱡᱩᱫᱤ ᱵᱚᱱ ᱞᱟᱸᱫᱟᱭᱟ, ᱛᱟᱦᱚᱞᱮ ᱠᱤᱱᱛᱩ ᱟᱵᱚᱣᱟᱜ ᱢᱟᱱᱮ ᱵᱟᱧᱪᱟᱣ ᱨᱮᱭᱟᱜ ᱟᱭᱩ ᱠᱤᱱᱛᱩ ᱠᱟᱹᱴᱤᱡ ᱪᱩᱞᱩᱝ ᱦᱚᱞᱮᱣ ᱵᱟᱲᱦᱟᱣ ᱫᱟᱲᱮᱭᱟᱜ ᱛᱟᱵᱚᱱᱟ᱾ ᱞᱟᱸᱫᱟ ᱫᱚ ᱜᱟᱛᱮ ᱠᱚ ᱢᱤᱫᱴᱟᱝ ᱮᱢᱚᱱ ᱢᱤᱫᱴᱟᱝ ᱢᱮᱰᱤᱥᱤᱱ ᱞᱮᱠᱟᱜᱮᱭ ᱠᱟᱹᱢᱤᱭᱟ᱾ ᱠᱤᱱᱛᱩ ᱱᱤᱛᱚᱜ ᱠᱟᱨ ᱢᱟᱱᱮ ᱵᱚᱨᱛᱚᱢᱟᱱ ᱥᱤᱪᱩᱭᱮᱥᱚᱱ ᱨᱮ ᱢᱟᱹᱱᱢᱤ ᱞᱟᱸᱫᱟ ᱱᱚᱣᱟ ᱯᱷᱨᱤ ᱛᱮ ᱡᱟᱦᱟᱸ ᱧᱟᱢᱚᱜᱼᱟ, ᱚᱱᱟ ᱦᱚᱸ ᱢᱩᱠᱛᱚ ᱵᱷᱟᱵᱮ, ᱡᱟᱦᱟᱸᱭ ᱫᱤᱞ ᱠᱷᱩᱞᱮ ᱞᱟᱸᱫᱟ, ᱵᱟᱠᱚ ᱞᱟᱸᱫᱟᱭᱮᱜᱼᱟ᱾ ᱪᱚᱞᱚ ᱛᱟᱦᱚᱞᱮ ᱱᱚᱣᱟ ᱦᱩᱰᱤᱧ ᱢᱟᱪᱷᱟ ᱠᱟᱹᱦᱱᱤ ᱟᱸᱡᱚᱢ ᱛᱟᱵᱚᱱ ᱯᱮ ᱢᱩᱪᱟᱹᱫ ᱫᱷᱟᱹᱨᱤᱡ᱾ 100% ᱟᱞᱮ ᱞᱮ ᱞᱟᱹᱭ ᱟᱯᱮ ᱠᱟᱱᱟ, ᱞᱟᱸᱫᱟᱭ ᱜᱮᱭᱟ ᱯᱮ᱾ ᱟᱨ ᱱᱚᱣᱟ ᱫᱚ ᱮᱠᱫᱚᱢ ᱫᱤᱢᱟᱜᱽ ᱨᱮᱭᱟᱜ ᱠᱷᱮᱞ ᱨᱮᱭᱟᱜ ᱢᱤᱫᱴᱟᱝ ᱜᱚᱞᱯᱚ ᱠᱟᱱᱟ᱾ ᱛᱚ ᱪᱚᱞᱚ ᱠᱟᱹᱦᱱᱤ ᱵᱚᱱ ᱮᱦᱚᱵ ᱞᱮᱜᱮ᱾ ᱟᱨ ᱠᱟᱹᱦᱱᱤ ᱮᱦᱚᱵ ᱢᱟᱲᱟᱝ ᱜᱟᱛᱮ ᱠᱚ, ᱱᱚᱝᱠᱟᱱᱟᱜ ᱢᱳᱴᱤᱵᱷᱮᱥᱚᱱ ᱠᱟᱹᱦᱱᱤ ᱥᱟᱶᱛᱮ ᱢᱳᱴᱤᱵᱷᱮᱥᱚᱱ ᱥᱯᱤᱪ ᱥᱟᱶᱛᱮ ᱢᱳᱴᱤᱵᱷᱮᱥᱚᱱ ᱯᱷᱮᱠᱴ ᱧᱟᱢ ᱠᱷᱟᱹᱛᱤᱨ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱯᱨᱚᱛᱛᱮᱠ ᱥᱮᱛᱟᱜ ᱱᱚᱝᱠᱟᱱᱟᱜ ᱠᱟᱹᱦᱱᱤ ᱛᱟᱞᱟᱛᱮ ᱢᱟᱹᱱᱢᱤ ᱨᱤᱞᱮᱴᱮᱰ ᱠᱳᱣᱟᱞᱤᱴᱤ ᱥᱟᱶᱛᱮ ᱢᱟᱹᱱᱢᱤ ᱡᱟᱛᱮ ᱟᱠᱚᱣᱟᱜ ᱡᱤᱭᱚᱱ ᱰᱟᱦᱟᱨ ᱥᱚᱦᱚᱡ ᱠᱷᱚᱡ ᱥᱚᱦᱚᱡ ᱥᱮᱫ ᱠᱚ ᱞᱟᱦᱟ ᱤᱫᱤ ᱢᱟ, ᱚᱱᱠᱟᱱᱟᱜ ᱟᱯᱰᱮᱴ ᱦᱤᱡᱩᱜᱼᱟ᱾ ᱛᱚ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨ ᱡᱟᱦᱟᱸᱭ ᱠᱚᱯᱮ ᱥᱟᱵᱥᱠᱨᱟᱭᱤᱵ ᱠᱟᱜᱼᱟ, ᱩᱱᱠᱩ ᱫᱚ ᱠᱚᱢᱮᱱᱴ ᱥᱮᱭᱟᱨ ᱛᱟᱵᱚᱱ ᱯᱮ ᱡᱮ ᱪᱮᱫ ᱞᱮᱠᱟ ᱵᱩᱡᱷᱟᱹᱜ ᱠᱟᱱᱟ᱾ ᱛᱚ ᱟᱞᱮᱭᱟᱜ ᱫᱚ ᱢᱩᱞ ᱩᱫᱽᱫᱮᱥᱥᱚ ᱦᱩᱭᱩᱜ ᱠᱟᱱᱟ ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱟᱹᱴᱤᱡ ᱠᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱠᱚᱣᱟᱜ ᱡᱤᱭᱚᱱ ᱰᱟᱦᱟᱨ ᱥᱚᱦᱚᱡ ᱠᱷᱚᱡ ᱥᱚᱦᱚᱡ ᱥᱮᱫ ᱠᱚ ᱞᱟᱦᱟ ᱤᱫᱤ ᱢᱟ᱾ ᱪᱚᱞᱚ ᱛᱟᱦᱚᱞᱮ ᱠᱟᱹᱦᱱᱤ ᱨᱮᱵᱚᱱ ᱦᱮᱡ ᱞᱮᱱ ᱜᱮ᱾ ᱠᱟᱹᱦᱱᱤ ᱫᱚ ᱜᱟᱛᱮ ᱠᱚ ᱠᱷᱩᱵ ᱥᱤᱢᱯᱤᱞ᱾ ᱯᱮ ᱦᱚᱲ, ᱟᱢᱮᱨᱤᱠᱟ, ᱯᱟᱠᱤᱥᱛᱟᱱ ᱟᱨ ᱤᱱᱰᱤᱭᱟ ᱨᱤᱱ ᱯᱮ ᱦᱚᱲ ᱢᱤᱫ ᱫᱤᱱ ᱦᱤᱞᱳᱜ ᱟᱠᱚ ᱱᱤᱡᱮᱨ ᱱᱤᱡᱮᱨᱟᱜ ᱞᱟᱹᱣᱠᱟᱹ ᱛᱮ ᱥᱚᱢᱩᱫᱨᱚ ᱨᱮ ᱫᱟᱬᱟᱱ ᱠᱚ ᱪᱟᱞᱟᱣ ᱠᱟᱱᱟ᱾ ᱮᱵᱟᱨ ᱫᱟᱬᱟᱱ ᱪᱟᱞᱟᱣ ᱛᱟᱭᱚᱢ ᱟᱹᱰᱤ ᱡᱚᱠᱷᱚᱱ ᱜᱚᱵᱷᱤᱨ ᱥᱚᱢᱩᱫᱨᱚ ᱠᱚ ᱪᱟᱞᱟᱣᱮᱱᱟ, ᱛᱟᱞᱟ ᱫᱚᱨᱭᱟ ᱛᱟᱞᱟ, ᱩᱱ ᱥᱚᱢᱚᱭ ᱦᱚᱴᱟᱛ ᱜᱮ ᱢᱤᱫᱴᱟᱝ ᱟᱠᱚᱣᱟᱜ ᱥᱟᱢᱟᱝ ᱨᱮ ᱢᱤᱫᱴᱟᱝ ᱫᱚᱭᱛᱚᱭ ᱩᱰᱩᱠᱮᱱᱟ, ᱠᱷᱩᱵ ᱢᱟᱨᱟᱝ ᱫᱚᱭᱛᱚ᱾ ᱮᱵᱟᱨ ᱢᱮᱛᱟ ᱠᱚ ᱠᱟᱱᱟ, ᱞᱟᱹᱭᱟ, "ᱚᱠᱚᱭᱟᱜ ᱚᱱᱩᱢᱚᱛᱤ ᱛᱮ ᱱᱚᱰᱮ ᱯᱮ ᱦᱮᱡ ᱟᱠᱟᱱᱟ? ᱱᱚᱣᱟ ᱫᱚᱨᱭᱟ ᱚᱠᱚᱭᱟᱜ ᱚᱱᱩᱢᱚᱛᱤ ᱯᱮ ᱦᱮᱡ ᱟᱠᱟᱱᱟ? ᱱᱚᱣᱟ ᱫᱚᱨᱭᱟ ᱢᱟ ᱤᱧᱟᱜ ᱠᱟᱱᱟ᱾" ᱟᱫᱚ ᱩᱱᱠᱩ ᱦᱚᱲ ᱢᱟ ᱩᱱᱠᱩ ᱫᱚᱭᱛᱚ ᱧᱮᱞ ᱠᱟᱛᱮ ᱜᱮ ᱮᱠᱫᱚᱢ ᱦᱟᱹᱠᱩ ᱪᱟᱯᱮᱱᱟ ᱠᱚ, ᱵᱚᱛᱚᱨᱮᱱᱟ ᱠᱚ, ᱠᱷᱩᱵ ᱠᱚ ᱵᱚᱛᱚᱨᱮᱱᱟ᱾ ᱵᱚᱛᱚᱨ ᱠᱟᱛᱮ ᱮᱠᱫᱚᱢ ᱛᱷᱚᱨ ᱛᱷᱚᱨ ᱠᱟᱛᱮ ᱠᱚ, ᱢᱟᱱᱮ ᱠᱚ ᱞᱟᱲᱟᱜ ᱠᱟᱱᱟ᱾ ᱟᱫᱚ ᱩᱱᱤ ᱫᱚᱭᱛᱚ ᱩᱱᱠᱩᱣᱟᱜ ᱚᱵᱚᱥᱛᱟ ᱠᱚ ᱧᱮᱞ ᱵᱟᱲᱟ ᱠᱟᱛᱮ ᱠᱷᱩᱵ ᱮ ᱪᱤᱱᱛᱟᱹᱭᱮᱫᱟ᱾ ᱪᱤᱱᱛᱟᱹ ᱠᱟᱛᱮ ᱢᱮᱛᱟᱣ ᱠᱟᱱᱟ, ᱞᱟᱹᱭᱮᱫᱼᱟᱭ, "ᱦᱮᱡ ᱢᱟᱯᱮ ᱦᱮᱡ ᱟᱠᱟᱱᱟ, ᱮᱵᱟᱨ ᱱᱚᱰᱮ ᱠᱷᱚᱡ ᱵᱟᱧᱪᱟᱣ ᱨᱮᱭᱟᱜ ᱟᱯᱮᱭᱟᱜ ᱢᱤᱫᱴᱟᱝ ᱜᱮ ᱛᱟᱯᱮ ᱨᱟᱥᱛᱟ᱾" ᱮᱵᱟᱨ ᱨᱟᱥᱛᱟ ᱫᱚ ᱞᱟᱹᱭᱮᱫᱼᱟᱭ ᱪᱮᱫ? ᱟᱫᱚ ᱞᱟᱹᱭᱟ, ᱨᱟᱥᱛᱟ ᱫᱚ ᱦᱩᱭᱩᱜ ᱠᱟᱱᱟ, ᱟᱯᱮ ᱱᱚᱣᱟ ᱫᱚᱨᱭᱟ ᱨᱮ ᱮᱢᱚᱱ ᱠᱤᱪᱷᱩ ᱢᱤᱫᱴᱟᱝ ᱡᱤᱱᱤᱥ ᱜᱤᱰᱤ ᱯᱮ, ᱡᱟᱦᱟᱸ ᱡᱤᱱᱤᱥ ᱫᱚ ᱤᱧ ᱵᱟᱹᱧ ᱯᱟᱸᱡᱟ ᱧᱟᱢ ᱫᱟᱲᱮᱭᱟᱜᱼᱟ, ᱟᱨ ᱵᱟᱹᱧ ᱯᱟᱸᱡᱟ ᱧᱟᱢ ᱞᱮᱠᱷᱟᱡ ᱫᱚ ᱟᱯᱮᱧ ᱟᱲᱟᱜ ᱯᱮᱭᱟ, ᱟᱨ ᱡᱩᱫᱤᱧ ᱯᱟᱸᱡᱟ ᱧᱟᱢᱟ, ᱛᱟᱦᱚᱞᱮ ᱡᱷᱚᱛᱚ ᱦᱚᱲ ᱯᱮ ᱜᱚᱡᱚᱜᱼᱟ᱾ ᱮᱵᱟᱨ ᱯᱨᱚᱛᱷᱚᱢ ᱯᱟᱞᱤ ᱦᱩᱭᱩᱜ ᱠᱟᱱᱟ ᱟᱢᱮᱨᱤᱠᱟ ᱦᱚᱲᱟᱜ᱾ ᱟᱢᱮᱨᱤᱠᱟ ᱫᱚ ᱟᱡᱟᱜ ᱢᱤᱫᱴᱟᱝ ᱵᱟᱱᱫᱩᱠ ᱛᱟᱦᱮᱸ ᱠᱟᱱᱟ, ᱵᱟᱱᱫᱩᱠ ᱠᱷᱚᱡ ᱢᱤᱫᱴᱟᱝ ᱜᱩᱞᱤ ᱚᱱᱟᱭ ᱩᱰᱩᱠ ᱠᱮᱫ ᱛᱮ ᱫᱚᱨᱭᱟ ᱛᱟᱞᱟᱨᱮ ᱪᱟᱯᱟᱫ ᱜᱚᱫ ᱠᱟᱱᱟ᱾ ᱪᱟᱯᱟᱫ ᱠᱮᱫ ᱠᱷᱟᱡ ᱮ ᱩᱱᱤ ᱫᱚᱭᱛᱚ ᱥᱟᱭ ᱢᱮᱱᱛᱮᱫ ᱜᱮ ᱚᱱᱟ ᱜᱩᱞᱤ ᱯᱟᱸᱡᱟ ᱧᱟᱢ ᱠᱟᱛᱮ ᱟᱹᱜᱩ ᱠᱮᱜᱼᱟ᱾ ᱮᱨᱯᱚᱨᱮ ᱯᱟᱸᱡᱟ ᱧᱟᱢ ᱟᱹᱜᱩ ᱯᱚᱨᱮ ᱫᱚ ᱩᱱᱤ ᱟᱢᱮᱨᱤᱠᱟ ᱨᱤᱱᱤᱡ ᱦᱚᱲ ᱫᱚ ᱩᱱᱤ ᱫᱚᱭᱛᱚ ᱫᱚᱭ ᱜᱚᱡ ᱠᱮᱫᱮᱭᱟ᱾ ᱫᱤᱛᱤᱭᱚ ᱦᱩᱭᱩᱜ ᱠᱟᱱᱟ ᱯᱟᱠᱤᱥᱛᱟᱱᱤᱡ ᱦᱚᱲ᱾ ᱯᱟᱠᱤᱥᱛᱟᱱᱤᱡ ᱦᱚᱲᱟᱜ ᱯᱟᱞᱟ ᱡᱚᱠᱷᱚᱱ ᱥᱮᱴᱮᱨᱱᱟ, ᱯᱟᱠᱤᱥᱛᱟᱱᱤᱡ ᱦᱚᱲᱤᱡ ᱫᱚ ᱟᱡ ᱴᱷᱮᱡ ᱢᱤᱫᱴᱟᱝ ᱥᱩᱭ ᱛᱟᱦᱮᱸ ᱠᱟᱱᱟ, ᱥᱩᱭ, ᱡᱟᱦᱟᱸ ᱚᱱᱮ ᱵᱚᱱ ᱡᱟᱢᱟ ᱯᱮᱱᱴ ᱠᱚᱵᱚᱱ ᱥᱮᱞᱟᱭ ᱫᱚ, ᱚᱱᱟ ᱥᱩᱭ᱾ ᱮᱵᱟᱨ ᱚᱱᱟ ᱥᱩᱭᱮ ᱪᱟᱯᱟᱫ ᱠᱮᱜᱼᱟ᱾ ᱪᱟᱯᱟᱫ ᱛᱟᱭᱚᱢ ᱥᱟᱭ ᱢᱮᱱᱛᱮ ᱩᱱᱤ ᱫᱚᱭᱛᱚ ᱦᱚᱸ ᱚᱱᱟ ᱥᱩᱭ ᱦᱚᱸ ᱯᱟᱸᱡᱟ ᱟᱹᱜᱩ ᱠᱮᱜᱼᱟᱭ᱾ ᱮᱵᱟᱨ ᱩᱱᱤ ᱯᱟᱠᱤᱥᱛᱟᱱᱤ ᱦᱚᱲ ᱦᱚᱸᱭ ᱜᱚᱡ ᱠᱮᱫᱮᱭᱟ᱾ ᱮᱨᱯᱚᱨᱮ ᱟᱵᱚ ᱵᱷᱟᱨᱚᱛᱤᱭᱚ ᱥᱮ ᱤᱱᱰᱤᱭᱟᱱ ᱦᱚᱲᱟᱜ ᱯᱟᱞᱤ ᱦᱮᱡ ᱟᱠᱟᱱᱟ᱾ ᱮᱵᱟᱨ ᱩᱱᱤ ᱢᱟ ᱠᱷᱩᱵ ᱪᱤᱱᱛᱟᱹ ᱨᱮ ᱯᱟᱲᱟᱣ ᱟᱠᱟᱱᱟ, ᱞᱟᱹᱭᱟ, "ᱪᱮᱫ ᱤᱧ ᱪᱤᱠᱟᱹᱭᱟ ᱱᱤᱛᱚᱜ ᱫᱚ? ᱵᱟᱨ ᱦᱚᱲ ᱤᱧ ᱨᱮᱱ ᱜᱟᱛᱮ ᱢᱟ ᱩᱱᱠᱤᱱ ᱢᱟᱭ ᱜᱚᱡ ᱠᱮᱫ ᱠᱤᱱᱟ, ᱮᱠᱢᱟᱛᱨᱚ ᱤᱧ ᱜᱮ ᱵᱟᱧᱪᱟᱣ ᱢᱤᱱᱟᱹᱧᱟ᱾" ᱟᱫᱚ ᱠᱷᱩᱵ ᱠᱟᱹᱴᱤᱡ ᱮ ᱪᱤᱱᱛᱟᱹ ᱵᱟᱲᱟ ᱠᱮᱫ ᱛᱮ, ᱮᱵᱟᱨ ᱜᱟᱛᱮ ᱠᱚ, ᱪᱤᱱᱛᱟᱹ ᱛᱟᱭᱚᱢ ᱩᱱᱤ ᱮᱢᱚᱱ ᱢᱤᱫᱴᱟᱝ ᱜᱷᱚᱴᱚᱱᱟᱭ ᱠᱚᱨᱟᱣ ᱠᱮᱜᱼᱟ ᱥᱮ, ᱩᱱᱤ ᱫᱟᱹᱭᱛᱚ ᱢᱟ ᱩᱱᱤ ᱪᱤᱱᱛᱟᱹ ᱛᱮᱜᱮ ᱩᱱᱤ ᱢᱟ ᱵᱟᱭ ᱪᱤᱱᱛᱟᱹ ᱧᱟᱢ ᱫᱟᱲᱮᱭᱟᱜᱼᱟ᱾ ᱮᱵᱟᱨ ᱩᱱᱤ ᱤᱭᱟᱹ ᱫᱚ, ᱤᱱᱰᱤᱭᱟ ᱨᱤᱱᱤᱡ ᱡᱟᱦᱟᱸᱭ ᱪᱟᱞᱟᱠ ᱦᱚᱲ ᱫᱚ, ᱵᱩᱫᱽᱫᱷᱤᱢᱟᱱ ᱦᱚᱲ ᱫᱚ, ᱩᱱᱤ ᱫᱚ ᱟᱡᱟᱜ ᱪᱮᱱ ᱮ ᱠᱷᱩᱞᱟᱹ ᱠᱮᱫ ᱛᱮ ᱢᱩᱛᱩ ᱜᱚᱫ ᱠᱟᱫᱟᱭ᱾ ᱮᱵᱟᱨ ᱢᱩᱛᱩ ᱛᱟᱭᱚᱢ ᱮᱵᱟᱨᱮ ᱢᱮᱛᱟᱭ ᱠᱟᱱᱟ, "ᱢᱟ ᱫᱟᱹᱭᱛᱚ, ᱚᱱᱟ ᱤᱧᱟᱹᱜ ᱢᱩᱛᱩ ᱯᱟᱸᱡᱟ ᱟᱹᱜᱩᱭ ᱢᱮ᱾" ᱮᱵᱟᱨ ᱫᱟᱹᱭᱛᱚ ᱢᱟ ᱚᱱᱟ ᱧᱮᱞ ᱠᱟᱛᱮ ᱜᱮ ᱩᱱᱤ ᱢᱟ ᱪᱤᱱᱛᱟᱹ ᱨᱮ ᱯᱟᱲᱟᱣ ᱜᱚᱫ ᱱᱟᱭ᱾ ᱞᱟᱹᱭ, "ᱮ ᱵᱟᱵᱟ, ᱱᱩᱭ ᱢᱟ ᱟᱹᱰᱤ ᱵᱩᱫᱽᱫᱷᱤᱢᱟᱱ ᱦᱚᱲ ᱠᱟᱱᱟᱭ ᱥᱮ᱾" ᱮᱵᱟᱨ ᱜᱟᱛᱮ ᱠᱚ, ᱚᱱᱟ ᱢᱩᱛᱩ ᱢᱟ ᱩᱱᱤ ᱢᱟ ᱵᱟᱭ ᱟᱹᱜᱩ ᱫᱟᱲᱮᱭᱟᱫᱼᱟ, ᱵᱟᱭ ᱟᱹᱜᱩ ᱫᱟᱲᱮᱭᱟᱫ ᱠᱷᱟᱡ ᱮ, ᱩᱱᱤ ᱤᱱᱰᱤᱭᱟᱱ ᱫᱚᱭ ᱵᱟᱧᱪᱟᱣ ᱮᱱᱟ᱾ ᱜᱟᱛᱮ ᱠᱚ, ᱱᱚᱣᱟ ᱫᱚ ᱢᱤᱫᱴᱟᱝ ᱢᱟᱱᱮ ᱞᱟᱸᱫᱟ ᱢᱤᱫᱴᱟᱝ ᱠᱟᱹᱦᱱᱤ ᱠᱟᱱᱟ᱾ ᱱᱚᱣᱟ ᱟᱸᱡᱚᱢ ᱠᱟᱛᱮ ᱦᱚᱭᱛᱳ ᱠᱟᱹᱴᱤᱡ ᱪᱩᱞᱩᱝ ᱦᱚᱞᱮᱣ ᱯᱮ ᱞᱟᱸᱫᱟ ᱠᱮᱜᱼᱟ᱾ ᱛᱚ ᱱᱚᱝᱠᱟᱱᱟᱜ ᱠᱟᱹᱦᱱᱤ, ᱱᱚᱝᱠᱟᱱᱟᱜ ᱢᱟᱱᱮ ᱢᱟᱹᱱᱢᱤ ᱨᱤᱞᱮᱴᱮᱰ ᱠᱳᱣᱟᱞᱤᱴᱤ ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱯᱷᱮᱠᱴ ᱥᱟᱶᱛᱮ ᱟᱵᱚᱣᱟᱜ ᱠᱚᱢᱤᱭᱩᱱᱤᱴᱤ ᱠᱟᱹᱴᱤᱡ ᱞᱟᱦᱟ ᱠᱷᱚᱡ ᱞᱟᱦᱟ ᱥᱮᱫ ᱪᱟᱞᱟᱜ ᱢᱟ, ᱱᱚᱝᱠᱟᱱᱟᱜ ᱠᱟᱹᱦᱱᱤ ᱜᱮ ᱯᱨᱚᱛᱛᱮᱠ ᱫᱤᱱ ᱥᱮᱛᱟᱜ ᱨᱮ ᱦᱤᱡᱩᱜᱼᱟ᱾ ᱛᱚ ᱡᱟᱦᱟᱸᱭ ᱠᱚ ᱱᱟᱣᱟ ᱯᱮ ᱧᱮᱞᱮᱜᱼᱟ, ᱱᱚᱣᱟ ᱪᱮᱱᱮᱞ ᱥᱟᱵᱥᱠᱨᱟᱭᱤᱵ ᱠᱚ ᱛᱟᱵᱚᱱ ᱯᱮ, ᱟᱨ ᱡᱟᱦᱟᱸᱭ ᱥᱟᱵᱥᱠᱨᱟᱭᱤᱵ ᱟᱠᱟᱫ ᱯᱮ, ᱠᱚᱢᱮᱱᱴ ᱠᱟᱛᱮ ᱞᱟᱹᱭ ᱟᱞᱮ ᱯᱮ ᱪᱮᱫ ᱠᱟ ᱵᱩᱡᱷᱟᱹᱜ ᱠᱟᱱᱟ᱾ ᱛᱚ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱮᱱᱟᱨᱡᱤ ᱟᱛᱮ᱾ ᱛᱮᱦᱮᱧ ᱞᱮᱠᱟ ᱫᱚ ᱱᱚᱰᱮ ᱜᱮ ᱢᱩᱪᱟᱹᱫᱚᱜ ᱠᱟᱱᱟ᱾ ᱛᱚ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱨ ᱟᱵᱚ ᱵᱚᱱ ᱠᱷᱩᱥᱤ ᱞᱮᱱᱠᱷᱟᱡ ᱢᱟᱨᱟᱝ ᱵᱩᱨᱩ, ᱡᱟᱦᱮᱨ ᱟᱭᱳ, ᱪᱚᱴ ᱪᱟᱸᱫᱚ, ᱱᱩᱠᱩ ᱠᱚ ᱠᱷᱩᱥᱤᱜᱼᱟ᱾ ᱟᱨ ᱱᱩᱠᱩ ᱠᱚ ᱠᱷᱩᱥᱤ ᱞᱮᱱᱠᱷᱟᱡ ᱟᱞᱴᱤᱢᱮᱴᱞᱤ ᱱᱚᱣᱟ ᱫᱩᱱᱤᱭᱟᱹ ᱫᱷᱟᱹᱨᱛᱤ ᱨᱮᱭᱟᱜ ᱠᱷᱩᱥᱤ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱡᱟᱛᱮ ᱵᱮᱥᱤ ᱠᱷᱚᱡ ᱵᱮᱥᱤ ᱥᱚᱝᱠᱷᱚᱠ ᱦᱚᱲ ᱱᱚᱣᱟ ᱵᱷᱤᱰᱤᱭᱳ ᱧᱮᱞ ᱠᱟᱛᱮ ᱠᱟᱹᱴᱤᱡ ᱠᱚ ᱞᱟᱸᱫᱟᱭ ᱢᱟ᱾